ᱦᱮᱞᱳ, ᱤᱧ ᱥᱮᱱ ᱠᱷᱚᱱ ᱤᱧᱟᱹᱜ ᱡᱚᱦᱟᱨ᱾ ᱟᱨ ᱱᱚᱣᱟ ᱮᱥ ᱮᱥ ᱮᱨᱤᱠᱟ ᱵᱞᱚᱜ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱟᱫᱚ ᱛᱮᱦᱮᱧ ᱤᱧ ᱞᱟᱹᱭ ᱟᱵᱚᱱᱟ, ᱥᱚᱨᱦᱟᱭ ᱢᱟ ᱡᱚᱛᱚ ᱠᱷᱚᱱ ᱢᱟᱨᱟᱝ ᱯᱚᱨᱚᱵᱽ ᱠᱟᱱ ᱛᱟᱵᱚᱱ, ᱟᱨ ᱚᱱᱟ ᱥᱚᱨᱦᱟᱭ ᱨᱮ ᱢᱤᱫᱴᱮᱱ ᱵᱟᱨᱭᱟ ᱢᱤᱫᱴᱮᱱ ᱠᱩᱠᱞᱤ ᱢᱮᱱᱟᱜᱼᱟ, ᱡᱮᱥᱮ ᱟᱸᱡᱚᱢ ᱠᱟᱱᱟ ᱢᱟᱨᱟᱝ ᱫᱟᱹᱭ, ᱛᱚᱵᱮ ᱢᱟᱨᱟᱝ ᱫᱟᱹᱭ ᱫᱚ ᱚᱠᱚᱭ ᱠᱟᱱᱟ? ᱟᱨᱦᱚᱸ ᱢᱟᱹᱫᱟᱹᱭ, ᱢᱟᱹᱫᱟᱹᱭ ᱫᱚ ᱟᱨᱦᱚᱸ ᱚᱠᱚᱭ ᱠᱟᱱᱟ? ᱟᱫᱚ ᱫᱮᱞᱟ ᱚᱱᱟ ᱵᱟᱵᱚᱫ ᱛᱮ ᱛᱷᱚᱲᱟ ᱠᱷᱟᱴᱚ ᱧᱚᱜ ᱵᱚᱱ ᱜᱟᱞᱢᱟᱨᱟᱜᱼᱟ ᱟᱨ ᱵᱚᱱ ᱪᱮᱫᱟ ᱚᱠᱚᱭ ᱠᱟᱱᱟᱭ ᱢᱟᱨᱟᱝ ᱫᱟᱹᱭ ᱟᱨ ᱢᱟᱹᱫᱟᱹᱭ ᱫᱚ ᱚᱠᱚᱭ ᱠᱟᱱᱟ ᱠᱤᱱ᱾ ᱟᱫᱚ ᱵᱚᱱ ᱵᱟᱲᱟᱭ ᱜᱮᱭᱟ, ᱥᱚᱨᱦᱟᱭ ᱢᱟ ᱡᱚᱛᱚ ᱠᱷᱚᱱ ᱢᱟᱨᱟᱝ ᱯᱚᱨᱚᱵᱽ, ᱟᱨ ᱚᱱᱟᱨᱮ ᱟᱵᱚᱨᱮᱱ ᱢᱤᱥᱨᱟᱢ ᱠᱚ ᱢᱟᱵᱚᱱ ᱢᱟᱱᱟᱣ ᱵᱟᱱᱟᱣ ᱟᱹᱜᱩᱭᱮᱫ ᱠᱚ᱾ ᱟᱫᱚ ᱱᱚᱰᱮ ᱦᱚᱸ ᱛᱤᱱᱨᱮ ᱩᱱᱤ ᱨᱟᱡᱟ, ᱨᱟᱡᱟ ᱫᱚ ᱠᱚ ᱨᱟᱹᱱᱤ ᱴᱷᱮᱡ ᱜᱚᱡ ᱦᱚᱪᱚᱜ ᱨᱮᱱᱟᱜ ᱦᱩᱠᱩᱢᱮ ᱧᱟᱢ ᱞᱮᱫ, ᱥᱮ ᱨᱟᱹᱱᱤ ᱜᱚᱡᱮ ᱨᱮᱱᱟᱜ ᱮ ᱢᱮᱱ ᱞᱮᱫ, ᱚᱱᱟ ᱞᱟᱦᱟᱨᱮ ᱩᱱᱤ ᱨᱟᱡᱟ ᱫᱚ ᱟᱡ ᱨᱮᱱ ᱢᱤᱥᱨᱟᱢ ᱠᱚᱭ ᱦᱚᱦᱚ ᱟᱹᱜᱩᱭᱮᱫ ᱠᱚᱣᱟ, ᱥᱮ ᱱᱮᱣᱛᱟ ᱜᱟᱶᱛᱟ ᱟᱹᱜᱩᱭᱮᱫ ᱠᱚᱣᱟ᱾ ᱟᱫᱚ ᱢᱮᱱᱠᱷᱟᱱ ᱟᱫᱚᱢ ᱦᱚᱲ, ᱟᱫᱚᱢ ᱫᱚᱠᱚ ᱞᱟᱹᱭᱟ, ᱟᱭᱢᱟ ᱠᱚ ᱛᱟᱦᱮᱸ ᱠᱟᱱᱟ, ᱟᱫᱚᱢ ᱫᱚᱠᱚ ᱢᱮᱱᱟ ᱢᱤᱫᱴᱮᱡ ᱜᱮ ᱛᱟᱦᱮᱸ ᱠᱟᱱᱟ᱾ ᱟᱫᱚ ᱛᱤᱱᱟᱹᱜ ᱠᱚ ᱛᱟᱦᱮᱸ ᱠᱟᱱᱟ? ᱟᱫᱚ ᱱᱚᱣᱟᱴᱟᱜ ᱵᱷᱤᱰᱤᱭᱳ ᱫᱚ ᱱᱚᱣᱟ ᱜᱤᱧ ᱢᱮᱱ ᱠᱮᱭᱟ, ᱮᱠᱮᱱ ᱢᱤᱫᱴᱮᱡ ᱛᱟᱦᱮᱸ ᱠᱟᱱᱟ, ᱚᱠᱚᱭᱟᱜ ᱧᱩᱛᱩᱢ ᱫᱚ ᱛᱟᱦᱮᱸ ᱠᱟᱱᱟ ᱢᱟᱨᱟᱝ ᱫᱟᱹᱭ᱾ ᱢᱟᱨᱟᱝ ᱫᱟᱹᱭ ᱠᱟ ᱢᱚᱛᱞᱚᱵ ᱩᱱᱤ ᱨᱟᱡᱟ ᱟᱡ ᱫᱤᱫᱤ᱾ ᱨᱟᱡᱟ ᱟᱡ ᱫᱤᱫᱤ ᱛᱟᱦᱮᱸ ᱠᱟᱱᱟ, ᱚᱠᱚᱭ ᱫᱚ ᱟᱹᱰᱤ ᱥᱟᱺᱜᱤᱧ ᱨᱮ ᱡᱟᱶᱟᱭ ᱠᱟᱱ ᱛᱟᱦᱮᱸᱱ, ᱥᱮ ᱟᱹᱰᱤ ᱥᱟᱺᱜᱤᱧ ᱨᱮᱠᱚ ᱜᱚᱝ ᱠᱟᱱ ᱛᱟᱦᱮᱸᱱ, ᱟᱹᱰᱤ ᱥᱟᱺᱜᱤᱧ ᱨᱮᱠᱚ ᱴᱷᱟᱶ ᱠᱟᱱ ᱛᱟᱦᱮᱸᱱ᱾ ᱟᱫᱚ ᱩᱱᱤ ᱜᱮ ᱚᱱᱮ ᱨᱟᱡᱟ ᱫᱚ ᱩᱱᱤ ᱴᱷᱮᱡ ᱪᱟᱞᱟᱣ ᱠᱟᱛᱮ ᱮ ᱱᱮᱣᱛᱟ ᱟᱹᱜᱩᱭᱮᱫᱮ ᱠᱟᱱᱟ᱾ ᱮᱱᱛᱮ ᱱᱚᱣᱟ ᱫᱚ ᱟᱨ ᱞᱟᱹᱭᱟᱭ ᱠᱟᱱᱟ, ᱮᱱᱛᱮ ᱫᱤᱫᱤ, ᱤᱧ ᱫᱚ ᱱᱤᱱ ᱦᱤᱞᱳᱜ ᱫᱚᱠᱚ ᱜᱚᱡᱤᱧᱟ᱾ ᱟᱫᱚ ᱱᱚᱜᱼᱚ ᱱᱚᱝᱠᱟ ᱵᱚᱱ ᱟᱸᱡᱚᱢ ᱠᱮᱫᱟ, ᱢᱟᱨᱟᱝ ᱫᱟᱹᱭ ᱫᱚ ᱢᱤᱫᱴᱮᱱ ᱨᱟᱡᱟ ᱟᱡ ᱫᱤᱫᱤ ᱠᱚ ᱢᱮᱛᱟᱭ ᱠᱟᱱ ᱛᱟᱦᱮᱸ ᱠᱟᱱᱟ᱾ ᱟᱨᱦᱚᱸ ᱛᱚᱵᱮ ᱱᱚᱰᱮ ᱟᱵᱚ ᱧᱮᱞᱮᱭᱟ, ᱱᱩᱭ ᱢᱟᱹᱫᱟᱹᱭ ᱫᱚ ᱚᱠᱚᱭ ᱠᱟᱱᱟ? ᱢᱟᱹᱫᱟᱹᱭ ᱫᱚ ᱩᱱᱤ ᱠᱟᱱᱟ ᱚᱠᱚᱭ ᱫᱚ ᱵᱟᱹᱲᱤᱡ ᱦᱚᱲ᱾ ᱟᱫᱚ ᱵᱟᱹᱲᱤᱡ ᱦᱚᱲ ᱫᱚ ᱚᱠᱚᱭ ᱠᱟᱱᱟ? ᱚᱠᱚᱭ ᱫᱚ ᱢᱤᱫᱴᱮᱱ ᱫᱤᱥᱚᱢ ᱨᱮᱱ ᱨᱟᱡᱟ᱾ ᱚᱠᱚᱭ ᱢᱮᱛᱟᱜ ᱠᱟᱱᱟ ᱫᱤᱥᱚᱢ ᱨᱟᱡᱟ? ᱚᱠᱚᱭ ᱫᱚ ᱩᱱᱤ ᱨᱟᱹᱱᱤ, ᱩᱱᱤ ᱨᱟᱡᱟ ᱜᱚᱡᱮ ᱠᱟᱱ ᱛᱟᱦᱮᱸᱱ᱾ ᱨᱟᱡᱟ ᱫᱚ ᱮᱱᱛᱮᱫ ᱢᱚᱡᱽ ᱦᱚᱲ ᱠᱟᱱᱟᱭ, ᱵᱟᱹᱲᱤᱡ ᱦᱚᱲ ᱫᱚ ᱵᱟᱝ ᱠᱟᱱᱟ᱾ ᱫᱤᱥᱚᱢ ᱪᱟᱞᱟᱣᱮᱫ ᱠᱟᱱᱟᱭ, ᱡᱚᱛᱚ ᱦᱚᱲ ᱨᱮᱱ ᱩᱱᱤ ᱫᱚ ᱢᱤᱫᱴᱮᱱ ᱟᱹᱰᱤ ᱪᱩᱱᱟᱹᱣᱟᱱ ᱦᱚᱲ ᱠᱟᱱᱟᱭ, ᱥᱮ ᱟᱹᱰᱤ ᱢᱟᱱᱟᱣ ᱜᱟᱱᱟᱣ ᱜᱮ ᱠᱟᱱᱟ ᱠᱚ᱾ ᱟᱫᱚ ᱱᱚᱜᱼᱚ ᱱᱚᱣᱟ ᱠᱷᱟᱹᱛᱤᱨ ᱛᱮ ᱱᱩᱭ ᱫᱚ ᱚᱱᱮ ᱩᱱᱤ ᱨᱟᱹᱱᱤ ᱨᱮᱱ ᱵᱚᱸᱜᱟ ᱡᱟᱶᱟᱭᱟᱜ ᱡᱟᱝ ᱟᱨ ᱚᱱᱟ ᱡᱟᱝ ᱵᱟᱦᱟ, ᱚᱱᱮ ᱚᱱᱟ ᱵᱟᱭ ᱡᱚᱢ ᱫᱟᱲᱮᱭᱟᱜ ᱠᱟᱱᱛᱮ ᱱᱩᱭ ᱨᱟᱡᱟ ᱫᱚᱭ ᱜᱚᱡ ᱦᱚᱪᱚ ᱨᱮᱱᱟᱜ ᱦᱩᱠᱩᱢᱮ ᱧᱟᱢ ᱟᱠᱟᱫ ᱛᱟᱦᱮᱸ ᱠᱟᱱᱟ᱾ ᱟᱫᱚ ᱱᱚᱣᱟ ᱤᱭᱟᱹᱛᱮ ᱛᱤᱱᱨᱮ ᱩᱱᱤ ᱨᱟᱡᱟ ᱟᱡ ᱫᱤᱫᱤ ᱫᱚ ᱱᱚᱣᱟ ᱠᱷᱚᱵᱚᱨᱮ ᱧᱟᱢ ᱠᱮᱫ, ᱢᱚᱛᱞᱚᱵ ᱟᱡ ᱫᱟᱫᱟ ᱫᱚᱠᱚ, ᱟᱡ ᱵᱚᱭᱦᱟ ᱫᱚᱠᱚ ᱜᱚᱡᱮ ᱠᱟᱱᱟ᱾ ᱟᱫᱚ ᱚᱱᱮ ᱥᱟᱯᱲᱟ ᱥᱟᱯᱲᱤ ᱩᱱᱤ ᱫᱚ ᱟᱡ ᱨᱮᱱ ᱜᱤᱫᱽᱨᱟᱹ ᱥᱟᱶᱛᱮ ᱚᱱᱮ ᱦᱤᱡᱩᱜ ᱠᱟᱱᱟ᱾ ᱟᱨ ᱛᱤᱱᱨᱮ ᱦᱮᱡ ᱠᱟᱛᱮ ᱦᱤᱡᱩᱜ ᱠᱟᱱᱟᱭ ᱟᱨ ᱚᱱᱮ ᱦᱚᱨ ᱨᱮ ᱧᱤᱫᱟᱹᱜ ᱠᱟᱱᱟ᱾ ᱟᱨ ᱚᱱᱮ ᱢᱤᱫᱴᱮᱱ ᱫᱟᱨᱮ ᱵᱩᱴᱟᱹ ᱨᱮ ᱛᱟᱦᱮᱱ ᱠᱟᱛᱮ ᱚᱱᱮ ᱢᱤᱫᱴᱮᱱ ᱜᱤᱫᱤ ᱦᱚᱛᱮ ᱛᱮ ᱱᱚᱣᱟ ᱠᱷᱚᱵᱚᱨ ᱫᱚᱭ ᱧᱟᱢ ᱮᱫᱟ, ᱢᱚᱛᱞᱚᱵ ᱚᱱᱟ ᱡᱟᱝ ᱵᱟᱦᱟ, ᱢᱮᱛᱟᱜ ᱢᱮ ᱵᱟᱜᱟᱱ ᱨᱮ ᱨᱚᱦᱚᱭ ᱟᱠᱟᱫ, ᱚᱱᱟ ᱫᱚ ᱢᱤᱫᱴᱮᱱ ᱠᱟᱹᱨᱤ ᱱᱟᱹᱜᱤᱱ ᱵᱤᱧ ᱡᱟᱝ ᱵᱟᱦᱟ ᱠᱟᱱᱟ ᱟᱨ ᱚᱱᱟ ᱨᱮᱱᱟᱜ ᱵᱟᱦᱟ ᱠᱟᱱᱟ᱾ ᱟᱫᱚ ᱱᱚᱜᱼᱚ ᱱᱟ ᱠᱷᱚᱵᱚᱨᱮ ᱧᱟᱢ ᱮᱫᱟ ᱩᱱᱤ ᱨᱟᱡᱟ ᱟᱡ ᱫᱤ, ᱟᱨ ᱩᱱᱤ ᱨᱟᱡᱟ ᱟᱡ ᱫᱤ ᱫᱚ ᱨᱟᱜ ᱨᱟᱜ ᱛᱮ ᱦᱤᱡᱩᱜ ᱠᱟᱱᱟ ᱟᱡ ᱵᱚᱭᱦᱟ ᱴᱷᱮᱡ, ᱟᱨ ᱟᱡ ᱵᱚᱭᱦᱟᱭ ᱞᱟᱹᱭᱟᱭ ᱠᱟᱱᱟ ᱵᱚᱞᱮ ᱱᱚᱣᱟ ᱵᱟᱦᱟ ᱨᱮᱱᱟᱜ ᱧᱩᱛᱩᱢ ᱫᱚ ᱱᱚᱣᱟ ᱠᱟᱱᱟ᱾ ᱟᱨ ᱛᱤᱱᱨᱮ ᱚᱱᱟᱭ ᱧᱩᱢᱮᱫ ᱠᱟᱱᱟ, ᱚᱱᱟ ᱨᱟᱡᱟ ᱚᱱᱟᱭ ᱧᱩᱢ ᱮᱫᱟ ᱟᱨ ᱚᱱᱮ ᱚᱱᱟ ᱵᱟᱦᱟ ᱫᱚ ᱢᱚᱥᱚᱜᱚᱜ ᱠᱟᱱᱟ᱾ ᱟᱫᱚ ᱱᱚᱣᱟ ᱧᱩᱢ ᱠᱮᱫ ᱠᱷᱟᱱ ᱡᱚᱛᱚ ᱦᱚᱲ ᱟᱹᱰᱤ ᱠᱚ ᱨᱟᱹᱥᱠᱟᱹᱭᱮᱱᱟ᱾ ᱮᱱᱛᱮᱫ ᱨᱟᱡᱟ ᱫᱚ ᱢᱚᱡᱽ ᱦᱚᱲᱮ ᱛᱟᱦᱮᱸ ᱠᱟᱱᱟ ᱟᱨ ᱚᱱᱮ ᱨᱟᱹᱱᱤ ᱫᱚ ᱟᱹᱰᱤ ᱵᱟᱹᱲᱤᱡ ᱦᱚᱲ᱾ ᱟᱫᱚ ᱱᱚᱜᱼᱚᱭ ᱱᱚᱸᱰᱮ ᱫᱚ ᱨᱟᱹᱱᱤ ᱫᱚ ᱵᱟᱹᱲᱤᱡ ᱦᱚᱲᱮ ᱦᱩᱭᱱᱟ ᱟᱨ ᱨᱟᱡᱟ ᱫᱚ ᱢᱚᱡᱽ ᱦᱚᱲ᱾ ᱟᱫᱚ ᱚᱱᱟ ᱠᱷᱟᱹᱛᱤᱨ ᱛᱮᱜᱮ, ᱩᱱᱤ ᱮᱜᱮᱨᱮ ᱠᱷᱟᱹᱛᱤᱨ ᱛᱮ, ᱥᱮ ᱚᱱᱮ ᱠᱚ ᱠᱩᱞᱦᱤ ᱢᱩᱪᱟᱹᱫ ᱨᱮᱠᱚ ᱚᱱᱮ ᱠᱚ ᱛᱤᱸᱜᱩ ᱠᱮᱫᱮᱭᱟ ᱟᱨ ᱚᱱᱮ ᱠᱚ ᱛᱩᱧ ᱜᱚᱡ ᱠᱮᱫᱮᱭᱟ᱾ ᱟᱫᱚ ᱢᱟᱹᱫᱟᱹᱭ ᱨᱮᱱᱟᱜ ᱢᱚᱛᱞᱚᱵ ᱫᱚ ᱦᱩᱭᱩᱜ ᱠᱟᱱᱟ ᱵᱟᱹᱲᱤᱡ, ᱟᱹᱰᱤ ᱵᱟᱹᱲᱤᱡ ᱦᱚᱲ, ᱟᱹᱰᱤ ᱵᱟᱹᱲᱤᱡ ᱦᱩᱫᱤᱥᱟᱱ ᱦᱚᱲ, ᱪᱚᱞᱚᱱ ᱦᱚᱲ, ᱟᱨ ᱢᱟᱱᱮ ᱠᱤ ᱩᱱᱤ ᱥᱚᱢᱟᱡᱽ ᱨᱮᱱ ᱧᱩᱢ ᱧᱟᱢᱚᱜ ᱦᱚᱲ ᱥᱮ ᱨᱚᱲ ᱧᱟᱢᱚᱜ ᱥᱮ ᱢᱟᱱᱮ ᱥᱚᱢᱟᱡᱽ ᱨᱮᱱ ᱢᱤᱫᱴᱮᱱ ᱢᱮᱱ ᱠᱮᱭᱟ ᱟᱠᱥᱮᱯᱴᱮᱥᱚᱱ ᱵᱚᱞᱮ ᱵᱟᱝ ᱦᱩᱭ ᱫᱟᱲᱮᱭᱟᱜᱼᱟ, ᱢᱟᱱᱮ ᱠᱤ ᱟᱯᱱᱟᱨ ᱞᱮᱠᱟᱱ ᱦᱚᱲ ᱵᱟᱭ ᱦᱩᱭᱩᱜ ᱠᱟᱱᱟ᱾ ᱟᱫᱚ ᱱᱚᱜᱼᱚ ᱱᱚᱣᱟ ᱡᱤᱱᱤᱥ ᱛᱮ ᱚᱱᱮ ᱠᱚ ᱛᱩᱧ ᱜᱚᱡᱮ ᱠᱟᱱᱟ ᱟᱨ ᱚᱱᱮ ᱚᱱᱠᱟ ᱠᱚ ᱢᱟᱜ ᱠᱚᱠᱚ ᱤᱫᱤ ᱠᱟᱱᱟ᱾ ᱟᱫᱚ ᱱᱚᱣᱟ ᱨᱮᱱᱟᱜ ᱢᱟᱱᱮ ᱫᱚ ᱱᱚᱜᱼᱚ ᱱᱚᱣᱟ ᱜᱮ ᱛᱮᱦᱮᱧ ᱫᱚᱧ ᱟᱹᱜᱩ ᱟᱠᱟᱫ ᱵᱚᱱᱟ᱾ ᱟᱫᱚ ᱪᱮᱫ ᱞᱮᱠᱟ ᱪᱚ ᱯᱟᱥᱮᱡ ᱟᱯᱮ ᱯᱮ ᱵᱟᱲᱟᱭ, ᱢᱮᱱᱠᱷᱟᱱ ᱤᱧ ᱚᱠᱟ ᱞᱮᱠᱟ ᱪᱚᱧ ᱧᱟᱢ ᱟᱠᱟᱫ ᱥᱮ ᱚᱠᱟ ᱞᱮᱠᱟᱧ ᱟᱸᱡᱚᱢ ᱛᱤᱭᱳᱜ ᱟᱠᱟᱫ, ᱮᱱᱛᱮᱫ ᱤᱧ ᱦᱚᱸ ᱵᱟᱝ ᱥᱮ ᱱᱤᱛ ᱚᱠᱟ ᱢᱮᱱᱟᱜ ᱵᱚᱱ, ᱱᱚᱣᱟ ᱚᱠᱛᱮ ᱨᱮ ᱮᱠᱮᱱ ᱟᱯᱟᱱ ᱟᱹᱯᱤᱱ ᱦᱚᱲ, ᱟᱯᱟᱱ ᱟᱹᱯᱤᱱ ᱡᱟᱭᱜᱟ ᱨᱮ ᱟᱯᱟᱱ ᱟᱹᱯᱤᱱ ᱞᱮᱠᱟ ᱠᱟᱹᱦᱱᱤ ᱵᱚᱱ ᱵᱟᱲᱟᱭ ᱠᱟᱱᱟ ᱥᱮᱵᱚᱱ ᱟᱸᱡᱚᱢ ᱛᱤᱭᱳᱜ ᱠᱟᱱᱟ᱾ ᱟᱫᱚ ᱟᱵᱚ ᱪᱮᱫ ᱞᱮᱠᱟ ᱵᱚᱱ ᱟᱸᱡᱚᱢᱟ, ᱪᱮᱫ ᱞᱮᱠᱟ ᱠᱚ ᱞᱟᱹᱭ ᱵᱚᱱᱟ, ᱚᱱᱠᱟ ᱞᱮᱠᱟ ᱵᱚᱱ ᱡᱟᱦᱟᱸᱭ ᱦᱚᱸᱵᱚᱱ ᱞᱟᱹᱭ ᱫᱟᱲᱮᱭᱟᱠᱚᱣᱟ᱾ ᱮᱱᱛᱮᱫ ᱚᱠᱟᱴᱟᱜ ᱮᱢ ᱵᱟᱲᱟᱭᱟ ᱚᱱᱟ ᱜᱮᱢ ᱞᱟᱹᱭ ᱫᱟᱲᱮᱭᱟᱠᱚᱣᱟ, ᱚᱠᱟᱴᱟᱜ ᱵᱟᱢ ᱵᱟᱲᱟᱭᱟ ᱚᱱᱟ ᱫᱚ ᱵᱟᱢ ᱞᱟᱹᱭ ᱟᱠᱚᱣᱟ᱾ ᱟᱫᱚ ᱚᱠᱟ ᱞᱮᱠᱟ ᱤᱧ ᱛᱩᱢᱟᱹᱞ ᱟᱹᱜᱩ ᱞᱮᱫ ᱥᱮ ᱧᱟᱢ ᱟᱠᱟᱫ ᱛᱟᱵᱚᱱ, ᱚᱱᱟ ᱜᱮ ᱛᱮᱦᱮᱧ ᱟᱯᱮ ᱴᱷᱮᱱ ᱥᱚᱫᱚᱨᱮᱫ ᱠᱟᱱᱟ᱾ ᱟᱫᱚ ᱢᱟ ᱫᱟᱭᱟ ᱠᱟᱛᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱮᱱᱛᱮᱫ ᱥᱟᱵᱥᱠᱨᱟᱭᱤᱵ ᱵᱟᱝ ᱦᱩᱭ ᱞᱮᱱᱠᱷᱟᱱ ᱟᱯᱮ ᱴᱷᱮᱱ ᱱᱳᱴᱤᱯᱷᱤᱠᱮᱥᱚᱱ ᱵᱟᱝ ᱪᱟᱞᱟᱜᱼᱟ ᱟᱨ ᱱᱚᱝᱠᱟᱱ ᱠᱟᱹᱴᱤᱡ ᱢᱟᱹᱴᱤᱡ ᱵᱷᱤᱰᱤᱭᱳᱧ ᱟᱯᱞᱳᱰ ᱚᱱᱟ ᱵᱟᱯᱮ ᱧᱮᱞ ᱫᱟᱲᱮᱭᱟᱜᱼᱟ᱾ ᱟᱫᱚ ᱢᱟ ᱫᱟᱭᱟ ᱠᱟᱛᱮ ᱜᱚᱲᱚᱣᱟᱹᱧ ᱯᱮ, ᱥᱟᱯᱳᱨᱴᱟᱹᱧ ᱯᱮ ᱟᱨ ᱥᱟᱵᱥᱠᱨᱟᱭᱤᱵ ᱠᱟᱹᱛᱤᱧ ᱯᱮ᱾